ᱨᱟᱹᱥᱠᱟᱹ ᱥᱟᱱᱛᱟᱞᱤ ᱯᱷᱤᱞᱢ ᱯᱷᱮᱥᱴᱤᱵᱷᱮᱞ ᱱᱤᱭᱟᱹ ᱫᱷᱟᱣ ᱦᱚᱸ ᱟᱹᱰᱤ ᱨᱟᱹᱥᱠᱟᱹ ᱥᱟᱞᱟᱜ ᱛᱮ ᱱᱚᱣᱟ ᱟᱜᱟᱢ ᱫᱤᱱ ᱨᱮᱭᱟᱝ ᱤᱝᱨᱮᱡᱤ ᱢᱟᱹᱦᱤᱛ 5 ᱢᱮ ᱨᱮ ᱦᱩᱭᱩᱜ ᱠᱟᱱᱟ᱾ ᱡᱚᱦᱟᱨ ᱜᱮ ᱥᱟᱱᱟᱢ ᱠᱚ᱾ ᱥᱟᱱᱛᱟᱲᱤ ᱯᱷᱤᱞᱢ ᱯᱷᱮᱥᱴᱤᱵᱷᱮᱞ ᱨᱮᱫᱚ ᱥᱟᱛᱴᱤ ᱯᱷᱤᱞᱢ ᱮᱱᱴᱨᱤ ᱧᱟᱢ ᱟᱠᱟᱫᱼᱟᱭ᱾ 5 ᱢᱟᱭ ᱦᱤᱞᱳᱜ ᱫᱚ ᱥᱤᱨᱟᱹ ᱢᱚᱱᱛᱨᱤ ᱦᱮᱢᱚᱱᱛ ᱥᱚᱨᱮᱱ ᱟᱨ ᱥᱟᱝᱥᱚᱫ ᱡᱚᱵᱟ ᱢᱟᱹᱡᱷᱤ ᱛᱟᱹᱠᱤᱱ ᱥᱮᱴᱮᱨ ᱠᱤᱱ ᱛᱟᱦᱮᱱᱟ᱾ ᱪᱩᱱᱟᱹᱣ ᱟᱠᱟᱱ ᱯᱷᱤᱞᱢ ᱨᱮᱱᱟᱜ ᱡᱩᱨᱤ ᱥᱠᱨᱤᱱᱤᱝ ᱫᱚ 1 ᱟᱨ 2 ᱢᱟᱭ ᱦᱤᱞᱳᱜ ᱦᱩᱭᱩᱜᱼᱟ᱾ ᱯᱟᱵᱽᱞᱤᱠ ᱥᱠᱨᱤᱱᱤᱝ ᱫᱚ 3 ᱢᱟᱭ ᱟᱨ 4 ᱢᱟᱭ ᱦᱤᱞᱳᱜ ᱠᱚᱨᱚᱱᱰᱤ ᱫᱤᱥᱚᱢ ᱡᱟᱦᱮᱨ ᱛᱷᱟᱱ ᱨᱮ ᱦᱩᱭᱩᱜᱼᱟ᱾ ᱱᱚᱣᱟ ᱥᱟᱱᱛᱟᱲᱤ ᱯᱷᱮᱥᱴᱤᱵᱷᱮᱞ ᱦᱤᱞᱳᱜ ᱫᱚ 100 ᱡᱚᱱ ᱜᱚᱱᱱᱚᱢᱟᱱᱱᱚ ᱦᱚᱲ ᱠᱚ ᱥᱟᱨᱦᱟᱣ ᱠᱚᱣᱟ᱾ ᱨᱟᱹᱥᱠᱟᱹ, Pandit Raghunath Academy of Santali Cinema and Art ᱨᱮᱱᱟᱜ 13ᱣᱟ ᱥᱟᱱᱛᱟᱞᱤ ᱯᱷᱤᱞᱢ ᱯᱷᱮᱥᱴᱤᱵᱷᱮᱞ ᱫᱚ 1 ᱢᱟᱭ ᱠᱷᱚᱱ 5 ᱢᱟᱭ ᱦᱤᱞᱳᱜ ᱫᱷᱟᱹᱵᱤᱡ ᱦᱩᱭᱩᱜᱼᱟ᱾ ᱨᱟᱹᱥᱠᱟᱹ ᱥᱟᱱᱛᱟᱞᱤ ᱯᱷᱤᱞᱢ ᱯᱷᱮᱥᱴᱤᱵᱷᱮᱞ ᱨᱮᱫᱚ 12ᱴᱤ ᱯᱷᱤᱞᱢ ᱨᱮᱱᱟᱜ ᱱᱟᱢᱟᱝᱠᱚᱱ ᱫᱚ ᱦᱮᱡ ᱞᱮᱱ ᱛᱟᱦᱮᱸᱫᱼᱟ, ᱢᱮᱱᱠᱷᱟᱱ ᱚᱱᱟ ᱠᱚ ᱢᱩᱫᱽᱨᱮ ᱥᱟᱛᱴᱤ ᱯᱷᱤᱞᱢ ᱜᱮ ᱮᱱᱴᱨᱤ ᱫᱚᱭ ᱧᱟᱢ ᱟᱠᱟᱫᱼᱟᱭ᱾ ᱪᱩᱱᱟᱹᱣ ᱟᱠᱟᱱ ᱯᱷᱤᱞᱢ ᱨᱮᱱᱟᱜ ᱡᱩᱨᱤ ᱥᱠᱨᱤᱱᱤᱝ ᱫᱚ 1 ᱢᱟᱭ ᱟᱨ 2 ᱢᱟᱭ ᱦᱤᱞᱳᱜ ᱠᱚᱨᱚᱱᱰᱤ ᱫᱤᱥᱚᱢ ᱡᱟᱦᱮᱨ ᱛᱷᱟᱱ ᱯᱨᱮᱠᱷᱟᱜᱨᱤᱦᱚ ᱨᱮ ᱦᱩᱭᱩᱜᱼᱟ᱾ ᱡᱩᱨᱤ ᱢᱮᱢᱵᱟᱨ ᱠᱚᱫᱚ ᱯᱷᱤᱞᱢ ᱠᱚᱫᱚ ᱟᱹᱰᱤ ᱜᱟᱹᱦᱤᱨ ᱢᱚᱱᱮ ᱟᱛᱮ ᱠᱚ ᱧᱮᱞ ᱟᱠᱚ ᱟᱨ ᱚᱱᱟ ᱠᱚ ᱴᱷᱟᱹᱣᱠᱟᱹᱭᱟᱠᱚ ᱟᱨ ᱵᱷᱤᱱᱟᱹ ᱵᱷᱤᱱᱟᱹ ᱥᱤᱨᱯᱷᱟᱹ ᱨᱮᱱᱟᱜ ᱠᱮᱴᱮᱜᱚᱨᱤ ᱨᱮᱠᱚ ᱪᱩᱱᱟᱹᱣᱟ᱾ ᱪᱩᱱᱟᱹᱣ ᱟᱠᱟᱱ ᱯᱷᱤᱞᱢ ᱨᱮᱱᱟᱜ ᱯᱟᱵᱽᱞᱤᱠ ᱥᱠᱨᱤᱱᱤᱝ ᱫᱚ 3 ᱢᱟᱭ ᱟᱨ 4 ᱢᱟᱭ ᱦᱤᱞᱳᱜ ᱠᱚᱨᱚᱱᱰᱤ ᱫᱤᱥᱚᱢ ᱡᱟᱦᱮᱨ ᱛᱷᱟᱱ ᱨᱮ ᱦᱩᱭᱩᱜᱼᱟ᱾ ᱤᱱᱟᱹ ᱦᱤᱞᱳᱜ ᱫᱚ ᱡᱚᱛᱚ ᱦᱚᱲ ᱜᱮ ᱪᱟᱞᱟᱣ ᱠᱟᱛᱮ ᱯᱷᱤᱞᱢ ᱠᱚ ᱧᱮᱞ ᱫᱟᱲᱮᱭᱟᱜᱼᱟ᱾ ᱢᱮᱱᱠᱷᱟᱱ ᱨᱟᱹᱥᱠᱟᱹ ᱥᱤᱱᱮ ᱟᱣᱟᱨᱰ ᱥᱚᱢᱟᱨᱳᱦ ᱨᱮᱱᱟᱜ ᱦᱮᱯᱨᱟᱣ ᱫᱚ 5 ᱢᱟᱭ ᱦᱤᱞᱳᱜ ᱵᱤᱥᱱᱩᱯᱩᱨ ᱨᱮ ᱢᱮᱱᱟᱜ ᱱᱟᱨᱵᱷᱮᱨᱟᱢ ᱦᱟᱸᱥᱨᱟᱡᱽ ᱥᱠᱩᱞ ᱯᱨᱟᱝᱜᱚᱱ ᱨᱮ ᱯᱨᱮᱠᱷᱟᱜᱨᱤᱦᱚ ᱨᱮ ᱦᱩᱭᱩᱜᱼᱟ᱾ ᱨᱟᱹᱥᱠᱟᱹ ᱥᱟᱱᱛᱟᱞᱤ ᱯᱷᱤᱞᱢ ᱯᱷᱮᱥᱴᱤᱵᱷᱟᱞ ᱨᱮᱱᱟᱜ ᱵᱟᱵᱚᱫ ᱛᱮ ᱢᱤᱫ ᱫᱩᱯᱲᱩᱵ ᱠᱚᱨᱚᱱᱰᱤ ᱨᱮᱠᱚ ᱫᱚᱦᱚ ᱞᱮᱫ ᱛᱟᱦᱮᱸᱫᱼᱟ᱾ ᱥᱩᱨᱡᱚ ᱥᱤᱝ ᱵᱮᱥᱨᱟ ᱛᱟᱹᱠᱤᱱ ᱠᱤᱱ ᱞᱟᱹᱭ ᱠᱮᱫᱼᱟ ᱡᱮ ᱨᱟᱹᱥᱠᱟᱹ ᱥᱟᱱᱛᱟᱞᱤ ᱯᱷᱤᱞᱢ ᱯᱷᱮᱥᱴᱤᱵᱷᱟᱞ ᱨᱮᱱᱟᱜ ᱥᱤᱱᱮ ᱟᱣᱟᱨᱰ ᱥᱚᱢᱟᱨᱳᱦ ᱫᱚ 5 ᱢᱟᱭ ᱦᱤᱞᱳᱜ ᱦᱩᱭᱩᱜᱼᱟ᱾ ᱢᱟᱨᱟᱝ ᱯᱮᱲᱟ ᱞᱮᱠᱟ ᱛᱮᱫᱚ ᱡᱷᱟᱲᱠᱷᱚᱸᱰ ᱨᱤᱱᱤᱡ ᱥᱤᱨᱟᱹ ᱢᱚᱱᱛᱨᱤ ᱦᱮᱢᱚᱱᱛ ᱥᱚᱨᱮᱱ ᱟᱨ ᱥᱤᱝᱵᱷᱩᱢ ᱨᱤᱱᱤᱡ ᱥᱟᱝᱥᱚᱫ ᱡᱚᱵᱟ ᱢᱟᱹᱡᱷᱤ ᱛᱟᱹᱠᱤᱱ ᱥᱮᱴᱮᱨ ᱠᱤᱱ ᱛᱟᱦᱮᱱᱟ᱾ ᱢᱟᱱᱮ 11 ᱟᱱᱟᱜ, ᱢᱟᱱᱮ 11th ᱡᱟᱦᱟᱸ ᱠᱚ ᱢᱮᱱᱮᱜᱼᱟ, ᱚᱱᱟ ᱨᱮᱭᱟᱝ ᱮᱦᱚᱵ ᱨᱩᱣᱟᱹᱲ ᱮᱱᱟ᱾ ᱟᱫᱚ ᱱᱮᱥ ᱫᱚ ᱟᱴ ᱜᱚᱴᱟᱝ, ᱤᱨᱟᱹᱞ ᱜᱚᱴᱟᱝ ᱯᱷᱤᱞᱢ ᱥᱮᱞᱮᱫ ᱟᱠᱟᱱᱟ᱾ ᱛᱮᱦᱮᱧ ᱠᱷᱚᱡᱟᱜ ᱚᱱᱟ ᱨᱮᱭᱟᱜ ᱥᱠᱨᱤᱱ ᱮᱦᱚᱵ ᱟᱠᱟᱱᱟ ᱴᱨᱟᱭᱵᱮᱞ ᱠᱟᱞᱪᱟᱨᱟᱞ ᱥᱮᱱᱴᱟᱨ ᱨᱮ, ᱟᱨ ᱚᱱᱟ ᱨᱮᱱ ᱡᱟᱦᱟᱸᱭ ᱟᱞᱮ ᱢᱮᱱᱟᱜ ᱟᱠᱟᱫ ᱞᱮᱭᱟ, LBSM college auditorium ᱨᱮ 5 ᱢᱮ ᱨᱮ ᱦᱩᱭᱩᱜᱼᱟ᱾ ᱤᱱᱟᱹ ᱦᱤᱞᱳᱜ ᱫᱚ 100 ᱡᱚᱱ ᱜᱚᱱᱱᱚᱢᱟᱱᱱᱚ ᱦᱚᱲ ᱠᱚ ᱥᱟᱨᱦᱟᱣ ᱠᱚᱣᱟ᱾ ᱱᱤᱭᱟᱹ ᱥᱮᱨᱢᱟ ᱫᱚ ᱚᱞᱪᱤᱠᱤ ᱞᱤᱯᱤ ᱨᱮᱱᱟᱜ ᱟᱵᱤᱥᱠᱟᱨ ᱫᱚ 100 ᱵᱚᱪᱷᱚᱨ ᱯᱩᱨᱟᱹᱜ ᱠᱟᱱᱟ᱾ ᱱᱚᱣᱟ ᱥᱚᱛᱟᱵᱫᱤ ᱵᱚᱨᱥ ᱫᱚ ᱮᱛᱤᱦᱟᱥᱤᱠ ᱟᱨ ᱩᱭᱦᱟᱹᱨ ᱵᱮᱱᱟᱣ ᱞᱟᱹᱜᱤᱫ Pandit Raghunath Academy of Santali Cinema and Art ᱨᱟᱹᱥᱠᱟᱹ ᱯᱟᱦᱴᱟ ᱥᱮᱫ ᱠᱷᱚᱱ ᱫᱚ ᱥᱟᱯᱲᱟᱣ ᱪᱟᱞᱟᱜ ᱠᱟᱱᱟ᱾ ᱱᱚᱣᱟ ᱥᱚᱛᱟᱵᱫᱤ ᱥᱚᱢᱟᱨᱳᱦ ᱨᱮᱫᱚ ᱥᱟᱱᱛᱟᱲᱤ ᱵᱷᱟᱥᱟ, ᱥᱟᱦᱤᱛᱭᱚ ᱟᱨ ᱞᱤᱯᱤ ᱠᱚᱨᱮ ᱥᱮᱵᱟ ᱠᱚ ᱪᱷᱩᱴᱟᱹᱣ ᱟᱠᱟᱱ 100 ᱜᱚᱱᱱᱚᱢᱟᱱᱱᱚ ᱦᱚᱲ ᱫᱚᱠᱚ ᱥᱟᱨᱦᱟᱣ ᱠᱚᱣᱟ᱾ ᱡᱟᱦᱟᱸ ᱡᱟᱦᱟᱸ ᱯᱷᱤᱞᱢ ᱠᱚ ᱮᱱᱴᱨᱤ ᱧᱟᱢ ᱟᱠᱟᱫ, ᱚᱱᱟ ᱠᱚ ᱯᱷᱤᱞᱢ ᱫᱚ ᱦᱩᱭᱩᱜ ᱠᱟᱱᱟ ᱥᱚᱨᱮᱥ ᱫᱚ ᱚᱠᱚᱭ ᱛᱤᱧ ᱫᱷᱟᱱᱵᱟᱫᱽ ᱨᱮᱱᱟᱜ, ᱵᱚᱫᱞᱟ ᱡᱟᱢᱛᱟᱲᱟ ᱨᱮᱱᱟᱜ, ᱥᱟᱠᱟᱢ ᱟᱞᱚᱢ ᱚᱲᱮᱡᱟ ᱟᱫᱤᱛᱯᱩᱨ ᱨᱮᱱᱟᱜ, ᱯᱟᱯ ᱨᱮᱭᱟᱜ ᱠᱩᱲᱟᱹᱭ ᱡᱟᱫᱩᱜᱚᱲᱟ ᱨᱮᱱᱟᱜ, ᱡᱚᱱᱚᱢ ᱡᱚᱱᱚᱢ ᱡᱟᱢᱥᱮᱫᱽᱯᱩᱨ ᱨᱮᱭᱟᱜ, ᱨᱮᱸᱜᱮᱡ ᱠᱤᱥᱟᱹᱲ ᱟᱥᱟᱱᱥᱳᱞ ᱨᱮᱱᱟᱜ ᱟᱨ ᱟᱢ ᱞᱟᱹᱜᱤᱫ ᱠᱟᱠᱲᱟᱡᱷᱳᱨ ᱟᱥᱟᱢ ᱨᱮᱱᱟᱜ᱾